ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ, ᱠᱟᱛᱷᱟ ᱟᱸᱡᱚᱢ ᱢᱮ᱾ ᱪᱮᱫ ᱠᱟᱛᱷᱟ ᱫᱚᱧ ᱟᱸᱡᱚᱢᱟ? ᱠᱟᱛᱷᱟ ᱟᱸᱡᱚᱢ ᱢᱮ ᱥᱩᱢᱤ᱾ ᱫᱟᱞ ᱫᱟᱞ ᱛᱮᱢ ᱜᱚᱡᱤᱧᱟ ᱥᱮ ᱪᱮᱫ? ᱟᱢ ᱫᱚ ᱜᱚᱡ ᱢᱮᱭᱟ ᱞᱟᱝ, ᱜᱚᱡ ᱢᱮᱭᱟ ᱞᱟᱝ᱾ ᱟᱢ ᱫᱚ ᱠᱟᱛᱷᱟ ᱟᱸᱡᱚᱢ ᱞᱟᱝ, ᱟᱸᱡᱚᱢ ᱞᱟᱝ ᱵᱟᱵᱟ᱾ ᱪᱮᱫᱟᱜ ᱮᱢ ᱫᱟᱞᱤᱧ ᱠᱟᱱᱟ ᱞᱟᱹᱭ ᱢᱮᱥᱮ? ᱪᱮᱫᱟᱜ ᱤᱧ ᱫᱟᱞᱮᱫ ᱢᱮᱭᱟ? ᱦᱳᱭ᱾ ᱟᱢᱮᱢ ᱠᱟᱛᱷᱟᱜ ᱠᱟᱱ ᱜᱮᱭᱟ? ᱵᱟᱢ ᱵᱟᱲᱟᱭᱟ? ᱮᱛᱮ ᱱᱟ, ᱠᱩᱪᱤ ᱠᱚᱲᱟ ᱢᱮᱱᱛᱮ ᱨᱚᱯᱚᱲ ᱜᱚᱫᱚᱜ ᱠᱟᱱ ᱛᱟᱦᱮᱸᱫ᱾ ᱢᱟᱲᱟᱝ ᱨᱤᱧ ᱵᱟᱲᱟᱭ ᱞᱮᱠᱷᱟᱱ ᱟᱢ ᱫᱚ ᱵᱟᱯᱞᱟ ᱠᱚᱲᱟ ᱠᱟᱱᱟᱢ ᱢᱮᱱᱛᱮ, ᱤᱧ ᱫᱚ ᱨᱚᱯᱚᱲ ᱦᱚᱸ ᱵᱟᱹᱧ ᱨᱚᱯᱚᱲ ᱠᱚᱜᱼᱟ᱾ ᱟᱢ ᱡᱟᱦᱟᱸᱴᱟ ᱢᱤᱫ ᱫᱮᱠᱷᱟᱢ ᱥᱩᱴ ᱢᱮᱭᱟ ᱢᱮᱱᱠᱷᱟᱱ ᱯᱷᱟᱱᱴᱤᱞᱚᱜ ᱚᱱᱟ ᱞᱟᱴᱟ᱾ ᱤᱠᱟᱹ ᱠᱟᱹᱧ ᱢᱮ ᱥᱩᱢᱤ, ᱟᱞᱚᱢ ᱫᱟᱞᱤᱧᱟ, ᱵᱟᱠᱷᱟᱱ ᱱᱚᱰᱮ ᱜᱮ ᱛᱟᱵᱮᱨ ᱠᱟᱛᱮᱧ ᱜᱩᱡᱩᱜᱼᱟ᱾ ᱜᱩᱡᱩᱜ ᱢᱮ ᱟᱢ ᱫᱚ, ᱟᱢ ᱫᱚ ᱜᱩᱡᱩᱜ ᱢᱮ᱾ ᱱᱚᱝᱠᱟᱧ ᱞᱤᱸᱵᱩᱫ ᱜᱚᱡ ᱢᱮ, ᱱᱚᱝᱠᱟᱧ ᱜᱚᱡ ᱢᱮᱭᱟ ᱟᱢ ᱫᱚ᱾ ᱞᱤᱸᱵᱩᱫ ᱤᱠᱟᱹ ᱠᱟᱹᱧ ᱢᱮ ᱥᱩᱢᱤ, ᱤᱠᱟᱹ ᱠᱟᱹᱧ ᱢᱮ᱾ ᱪᱮᱫ ᱤᱧ ᱤᱠᱟᱹ ᱠᱟᱢᱟ? ᱪᱮᱫ ᱤᱧ ᱤᱠᱟᱹ ᱠᱟᱢᱟ? ᱵᱮᱨᱮᱫ ᱢᱮ, ᱵᱮᱨᱮᱫ ᱢᱮ, ᱵᱮᱨᱮᱫ ᱤᱠᱟᱹ ᱠᱟᱹᱧ ᱢᱮ ᱥᱩᱢᱤ, ᱤᱠᱟᱹ ᱠᱟᱹᱧ ᱢᱮ᱾ ᱪᱮᱫ ᱮᱢ ᱤᱠᱟᱹ ᱠᱟᱱᱟ? ᱪᱮᱫ ᱮᱢ ᱤᱠᱟᱹ ᱠᱟᱜ ᱠᱟᱱᱟ? ᱤᱧ ᱫᱚ ᱟᱞᱚᱢ ᱫᱟᱞᱤᱧᱟ ᱥᱩᱢᱤ, ᱵᱟᱹᱧ ᱥᱟᱦᱟᱣ ᱫᱟᱲᱮᱭᱟᱜ ᱠᱟᱱ ᱠᱷᱟᱱ ᱱᱚᱰᱮ ᱜᱤᱧ ᱜᱚᱡ ᱩᱛᱟᱹᱨᱚᱜᱼᱟ᱾ ᱮᱛᱮ ᱱᱟ, ᱤᱧ ᱫᱚ ᱩᱱᱟᱹᱜ ᱤᱧ ᱫᱟᱲᱮ ᱜᱮᱭᱟ? ᱤᱧ ᱢᱤᱫ ᱛᱷᱟᱯᱟ ᱨᱮᱜᱮᱧ ᱜᱚᱡ ᱦᱚᱪᱚ ᱠᱮᱫᱮ ᱫᱚ᱾ ᱱᱟ, ᱱᱟ, ᱩᱱ ᱡᱳᱨᱤᱧ ᱫᱟᱲᱮ ᱜᱮᱭᱟ? ᱠᱚᱢᱟ ᱫᱚᱭ ᱨᱟᱹᱥᱠᱟᱹᱜ ᱠᱟᱱᱟ, ᱤᱧᱟᱹᱜ ᱵᱷᱩᱞ ᱢᱮᱱᱟᱜ ᱠᱷᱟᱹᱛᱤᱨ ᱪᱮᱫ ᱦᱚᱸ ᱵᱟᱹᱧ ᱞᱟᱜᱟᱜ ᱠᱟᱱᱟ, ᱵᱟᱝᱠᱷᱟᱱ ᱢᱤᱫ ᱡᱚᱠᱷᱮᱡ ᱛᱷᱟᱯᱟᱭᱟ, ᱥᱮᱱᱥᱞᱮᱥ ᱩᱛᱟᱹᱨᱚᱜᱼᱟᱭ᱾ ᱮ ᱢᱟ, ᱱᱩᱭ ᱫᱚ ᱪᱮᱫ ᱤᱧ ᱪᱤᱠᱟᱹᱭᱟ? ᱱᱩᱭ ᱫᱚ ᱜᱚᱡ ᱮᱱᱟᱭ ᱥᱮ ᱪᱤᱠᱟᱹᱭᱮᱱᱟᱭ? ᱢᱟ ᱦᱮᱸ, ᱪᱮᱫ ᱤᱧ ᱪᱤᱠᱟᱹᱭᱟ? ᱚᱠᱚᱭ ᱠᱚᱠᱚ ᱧᱮᱞᱤᱧᱟ ᱡᱩᱫᱤ ᱦᱮᱸ, ᱟᱨ ᱪᱮᱫ ᱠᱚᱠᱚ ᱢᱮᱱᱟ? ᱪᱮᱫ ᱤᱧ ᱪᱤᱠᱟᱹᱭᱟ? ᱪᱮᱫ ᱫᱚ ᱵᱟᱝᱟ, ᱪᱮᱫ ᱫᱚ ᱵᱟᱝᱟ᱾ ᱪᱮᱫ ᱤᱧ ᱪᱤᱠᱟᱹᱭᱟ? ᱪᱮᱫ ᱤᱧ ᱪᱤᱠᱟᱹᱭᱟ? ᱚ, ᱦᱮᱸ, ᱦᱮᱸ᱾ ᱱᱩᱭ ᱫᱚ ᱢᱤᱫ ᱫᱮᱠᱷᱟ ᱜᱟᱱᱤᱧ ᱛᱷᱟᱹᱭᱟᱹᱭᱟ᱾ ᱯᱟᱞᱮᱱ ᱮ ᱵᱮᱨᱮᱫᱼᱟ᱾ ᱦᱟᱯᱮ ᱥᱮ᱾ ᱤᱧ ᱫᱚ ᱚᱠᱟᱨᱮ ᱢᱮᱱᱟᱹᱧᱟ? ᱛᱷᱤᱨ ᱢᱮ, ᱛᱤᱸᱜᱩᱱ ᱢᱮ᱾ ᱚᱠᱟᱨᱮ ᱢᱮᱱᱟᱢᱟ? ᱫᱷᱟᱹᱨᱛᱤ ᱪᱮᱛᱟᱱ ᱨᱮ ᱢᱮᱱᱟᱢᱟ? ᱫᱷᱟᱹᱨᱛᱤ ᱪᱮᱛᱟᱱ ᱨᱮ? ᱦᱳᱭ᱾ ᱤᱧ ᱢᱮᱱᱮ ᱯᱟᱪᱮᱫ ᱪᱮᱛᱟᱱ ᱨᱮ, ᱦᱟᱱᱟ ᱪᱮᱛᱟᱱ, ᱨᱤᱢᱤᱞ ᱪᱮᱛᱟᱱ ᱨᱮ ᱯᱟᱪᱮᱫ᱾ ᱠᱚᱢᱟ ᱫᱚ ᱨᱤᱢᱤᱞ ᱩᱰᱟᱹᱜ ᱞᱮᱠᱟᱢ ᱵᱩᱡᱷᱟᱹᱣᱮᱫᱼᱟ ᱵᱟ? ᱡᱟᱞ ᱪᱮᱴᱟ ᱦᱮᱨᱮᱞ ᱫᱚ ᱵᱟᱢ ᱢᱚᱨᱚᱱᱚᱜ ᱠᱟᱱᱟ? ᱵᱟᱯᱞᱟ ᱞᱮᱱᱟᱢ ᱡᱩᱫᱤ ᱢᱟᱲᱟᱝ ᱨᱮ ᱵᱟᱢ ᱞᱟᱹᱭ ᱟᱹᱫᱤᱧᱟ ᱡᱮ ᱵᱟᱯᱞᱟ ᱟᱠᱟᱱᱟ ᱥᱮ ᱵᱟᱢ ᱵᱟᱯᱞᱟ ᱟᱠᱟᱱᱟ ᱢᱮᱱᱛᱮ? ᱤᱧᱟᱹᱜ ᱱᱤᱛᱚᱜ ᱡᱩᱫᱤ ᱞᱟᱭᱤᱯᱷ ᱮᱢ ᱵᱚᱨᱵᱟᱫ ᱠᱮᱫ ᱛᱤᱧ ᱫᱚ, ᱤᱧ ᱫᱷᱳᱠᱟᱢ ᱮᱢᱟᱫᱤᱧ ᱫᱚ, ᱢᱟ ᱞᱟᱹᱭ ᱢᱮ, ᱪᱮᱫ ᱤᱧ ᱪᱤᱠᱟᱹ ᱱᱤᱛᱚᱜ? ᱵᱟᱯᱞᱟ ᱠᱟᱛᱷᱟ ᱥᱩᱢᱤ, ᱪᱤᱠᱟᱹᱛᱤᱧ ᱞᱟᱹᱭᱟ ᱢᱟᱥᱮ? ᱟᱢ ᱢᱟ ᱠᱩᱞᱤ ᱜᱮ ᱵᱟᱢ ᱠᱩᱞᱤᱭᱤᱧ ᱠᱟᱱ ᱫᱚ, ᱟᱨᱮᱢ ᱞᱟᱹᱭᱮᱫ ᱫᱚ ᱚᱱᱟ ᱫᱷᱳᱠᱟ᱾ ᱤᱧ ᱱᱚᱝᱠᱟᱱ ᱦᱚᱲ ᱠᱟᱹᱱᱟᱹᱧ, ᱱᱤᱛ ᱫᱷᱟᱹᱵᱤᱡ ᱛᱮ ᱵᱩᱞᱩᱝ ᱩᱫᱷᱟᱹᱨ ᱛᱮᱦᱚᱸ ᱟᱹᱣᱨᱤᱧ ᱮᱢᱟ ᱠᱚᱣᱟ᱾ ᱟᱢ ᱫᱚ ᱪᱤᱠᱟᱹᱛᱮ ᱫᱷᱳᱠᱟᱧ ᱮᱢᱟᱜ ᱢᱮᱭᱟ ᱞᱟᱹᱭ ᱢᱮᱥᱮ? ᱡᱩᱫᱤ ᱥᱩᱢᱤ, ᱡᱩᱫᱤᱧ ᱮᱢ ᱟᱠᱟᱫ ᱢᱮᱠᱷᱟᱱ ᱫᱷᱳᱠᱟ, ᱛᱚᱦᱞᱮ ᱵᱟᱨ ᱛᱤ ᱛᱮ ᱤᱠᱟᱹᱧ ᱠᱷᱚᱡᱚᱜ ᱠᱟᱱᱟ᱾ ᱤᱠᱟᱹ ᱠᱟᱹᱧ ᱢᱮ ᱦᱳᱭ ᱥᱩᱢᱤ᱾ ᱤᱠᱟᱹᱢ ᱠᱷᱚᱡᱚᱜ ᱠᱟᱱᱟ, ᱤᱠᱟᱹ? ᱟᱢ ᱫᱚ ᱱᱤᱭᱟᱹ ᱡᱚᱱᱚᱢ ᱨᱮᱫᱚ ᱠᱟᱹᱴᱤᱡ ᱛᱟᱞᱟᱝ ᱦᱚᱸ ᱵᱟᱹᱧ ᱤᱠᱟᱹ ᱢᱮᱭᱟ ᱟᱢ ᱫᱚ᱾ ᱤᱠᱟᱹ ᱠᱟᱹᱧ ᱢᱮ, ᱪᱮᱫᱟᱜ ᱤᱧ ᱫᱚ ᱵᱟᱹᱧ ᱤᱠᱟᱹ ᱫᱟᱲᱮᱭᱟᱢᱟ᱾ ᱮ ᱛᱮᱧᱟᱝ, ᱮ ᱛᱮᱧᱟᱝ, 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 ᱦᱮᱞᱳ, ᱦᱮᱞᱳ, ᱦᱮᱞᱳ᱾ ᱮ ᱥᱩᱢᱤ, ᱤᱧᱮᱢ ᱦᱚᱦᱚᱧ ᱠᱟᱱᱟ ᱥᱮ? ᱦᱳᱭ, ᱦᱳᱭ, ᱦᱮᱡ ᱞᱮᱱ ᱢᱮ᱾ ᱥᱩᱢᱤ, ᱤᱠᱟᱹ ᱠᱟᱹᱧ ᱢᱮ᱾ ᱤᱧ ᱫᱚ ᱵᱟᱹᱧ ᱤᱠᱟᱹ ᱫᱟᱲᱮᱭᱟᱢᱟ᱾ ᱦᱚᱴᱚᱜ ᱨᱮᱞᱟᱝ ᱞᱮᱵᱮᱫ ᱢᱮ, ᱪᱮᱫ ᱞᱮᱠᱟᱢ ᱢᱚᱱᱮᱧ ᱠᱟᱱᱟ? ᱞᱩᱛᱩᱨ ᱨᱮ ᱤᱧ ᱱᱤᱝᱠᱟᱹᱱ ᱠᱩᱲᱤ ᱫᱚᱧ ᱵᱟᱝ ᱠᱟᱱᱟ᱾ ᱞᱩᱛᱩᱨ ᱨᱮ ᱥᱟᱵᱚᱜ ᱠᱟᱱᱟ, ᱤᱠᱟᱹ ᱠᱟᱹᱧ ᱢᱮ᱾ ᱥᱟᱵᱚᱜ ᱢᱮ, ᱛᱟᱵᱮᱨᱚᱜ ᱢᱮ᱾ ᱮ ᱥᱩᱢᱤ, ᱪᱮᱫ ᱮᱢ ᱦᱚᱦᱚᱣᱟᱫᱤᱧᱟ ᱥᱮ? ᱪᱮᱫ ᱤᱧ ᱦᱚᱦᱚᱣᱟᱫ ᱢᱮᱭᱟ? ᱦᱳᱭ᱾ ᱮ ᱛᱮᱧᱟᱝ, ᱢᱤᱫᱴᱮᱡ ᱠᱟᱛᱷᱟ ᱵᱟᱲᱟᱭᱟᱢ? ᱱᱩᱭ ᱥᱟᱞᱟᱜ ᱱᱩᱱᱟᱹᱜ ᱫᱤᱱᱤᱧ ᱫᱩᱞᱟᱹᱲ ᱠᱮᱭᱟ, ᱢᱮᱱᱠᱷᱟᱱ ᱱᱩᱭ ᱰᱟᱹᱝᱨᱤ ᱯᱟ ᱦᱮᱨᱮᱞ ᱫᱚ ᱵᱟᱯᱞᱟ ᱟᱠᱟᱱᱟ ᱢᱮᱱᱛᱮ ᱤᱧ ᱫᱚ ᱵᱟᱰᱟᱭ ᱦᱚᱸ ᱵᱟᱹᱧ ᱵᱟᱰᱟᱭ ᱛᱟᱦᱮᱸᱫ᱾ ᱱᱩᱭ ᱠᱚᱲᱟᱭ ᱵᱟᱯᱞᱟ ᱟᱠᱟᱱᱟ? ᱦᱳᱭ᱾ ᱟᱹᱵᱤᱱ ᱜᱮ ᱱᱚᱰᱮ ᱫᱚᱵᱤᱱ ᱨᱟᱜᱟᱣ ᱨᱟᱜᱟᱜ ᱠᱟᱱᱟ᱾ ᱦᱳᱭ᱾ ᱤᱧ ᱫᱩᱧ ᱟᱸᱡᱚᱢ ᱫᱩᱧ ᱟᱸᱡᱚᱢᱮᱫ ᱵᱤᱱᱟ, ᱵᱩᱡᱷᱟᱹᱣ ᱥᱮ? ᱦᱚᱸ᱾ ᱪᱟᱞᱟᱣ ᱞᱮᱱᱟᱹᱧ ᱦᱟᱱᱛᱮ ᱩᱞ ᱵᱟᱜᱟᱱ ᱥᱮᱱ᱾ ᱦᱚᱸ᱾ ᱟᱫᱚ ᱨᱩᱣᱟᱹᱲ ᱚᱠᱛᱚ ᱤᱧ ᱞᱟᱹᱭᱟ, ᱚᱠᱚᱭ ᱪᱚᱝ ᱵᱩᱰᱷᱟᱹ ᱵᱩᱰᱷᱤ ᱯᱟᱞᱮ ᱠᱤᱱ ᱠᱷᱟᱹᱯᱟᱹᱨᱤᱜ ᱠᱟᱱᱟ, ᱵᱩᱡᱷᱟᱹᱣ᱾ ᱤᱧ ᱫᱚ ᱵᱟᱹᱧ ᱠᱚᱭᱚᱜ ᱠᱟᱜ ᱵᱤᱱᱟ᱾ ᱚᱱᱟ ᱠᱷᱟᱹᱛᱤᱨ ᱤᱧ ᱫᱚᱧ ᱩᱴᱷᱟᱹᱣ ᱡᱚᱝᱟᱜ ᱠᱟᱱᱟ᱾ ᱟᱫᱚ ᱡᱚᱠᱷᱚᱱ ᱱᱚᱰᱮ ᱟᱢᱮᱢ ᱦᱚᱦᱚᱣᱟᱫᱤᱧᱟ, ᱛᱚ ᱵᱮᱯᱟᱨᱴᱟ ᱛᱚᱵᱮ ᱱᱚᱝᱠᱟ ᱵᱟ? ᱦᱳᱭ᱾ ᱛᱚ ᱟᱹᱵᱤᱱ ᱫᱚ ᱫᱩᱞᱟᱹᱲ ᱵᱮᱯᱟᱨ ᱵᱟ? ᱦᱳᱭ᱾ ᱱᱩᱭ ᱠᱚᱲᱟᱭ ᱵᱟᱯᱞᱟ ᱟᱠᱟᱱᱟ᱾ ᱵᱟᱯᱞᱟ ᱟᱠᱟᱱᱟ᱾ ᱨᱚᱯᱚᱲ ᱠᱟᱱ ᱛᱟᱦᱮᱸ ᱟᱢ ᱟᱹᱰᱤ ᱫᱤᱱ᱾ ᱦᱳᱭ᱾ ᱫᱩᱞᱟᱹᱲ ᱥᱟᱹᱜᱟᱹᱭ ᱡᱚᱲᱟᱣ ᱞᱮ᱾ ᱦᱚᱸ᱾ ᱱᱩᱭᱮ ᱵᱟᱯᱞᱟ ᱟᱠᱟᱱᱟ᱾ ᱦᱳᱭ ᱛᱮᱧᱟᱝ᱾ ᱭᱟ ᱵᱟᱹᱵᱩ, ᱢᱮᱴᱨᱤᱠ ᱯᱚᱨᱤᱠᱠᱷᱟ ᱫᱚ ᱛᱤᱥ ᱪᱟᱵᱟᱭᱮᱱᱟ? 10 ᱠᱞᱟᱥ ᱯᱚᱨᱤᱠᱠᱷᱟ? ᱵᱟᱹᱧ ᱮᱢ ᱠᱟᱜᱼᱟ ᱜᱚᱢᱠᱮ᱾ ᱵᱟᱢ ᱮᱢ ᱠᱟᱜᱼᱟ ᱥᱮ? ᱵᱟᱲᱟᱭ ᱞᱤᱧ ᱵᱟᱢ ᱮᱢ ᱠᱟᱜᱼᱟ᱾ ᱭᱟ, ᱟᱢ ᱢᱟ ᱱᱤᱥᱩᱣᱟᱹ ᱦᱚᱸ ᱵᱟᱝ ᱚᱢᱚᱱ ᱠᱟᱜ ᱢᱮᱭᱟ, ᱥᱩᱴᱮᱢ ᱦᱚᱨᱚᱜ ᱠᱟᱜ ᱛᱮ ᱠᱚᱲᱟ ᱞᱮᱠᱟᱢ ᱵᱩᱡᱷᱟᱹᱣ ᱜᱚᱫᱚᱜ ᱠᱟᱱᱟ᱾ ᱭᱟ, ᱥᱟᱹᱨᱤ ᱜᱮ ᱟᱢ ᱫᱚᱢ ᱵᱟᱯᱞᱟ ᱟᱠᱟᱱᱟ? ᱦᱳᱭ ᱜᱚᱢᱠᱮᱧ ᱵᱟᱯᱞᱟ ᱫᱚ ᱵᱟᱯᱞᱟ ᱟᱠᱟᱱᱟᱹᱧ᱾ ᱥᱟᱹᱨᱤ ᱜᱮ? ᱛᱤᱱᱟᱹᱜ ᱫᱤᱱ ᱦᱩᱭᱱᱟ? 3 ᱢᱟᱥ ᱦᱩᱭ ᱠᱟᱱᱟ᱾ ᱢᱟᱛᱨᱚ 3 ᱪᱟᱸᱫᱚ? ᱦᱳᱭ, ᱦᱳᱭ᱾ ᱦᱮᱸ? ᱦᱳᱭ᱾ ᱭᱟ, 3 ᱪᱟᱸᱫᱚᱢ ᱦᱩᱭ ᱟᱠᱟᱱᱟ, ᱵᱟᱹᱦᱩᱢ ᱟᱹᱜᱩ ᱠᱮᱫᱮᱭᱟ ᱵᱟ? ᱵᱟᱹᱦᱩᱧ ᱟᱹᱜᱩ ᱠᱟᱫᱟ ᱚᱱᱟ ᱤᱭᱟᱹᱰᱤ ᱠᱷᱚᱱ, ᱠᱤᱛᱟᱹᱰᱤ ᱠᱷᱚᱱ᱾ ᱠᱤᱛᱟᱹᱰᱤ ᱠᱷᱚᱱ ᱵᱟᱹᱦᱩᱢ ᱟᱹᱜᱩ ᱠᱟᱫᱟ? ᱵᱟᱯᱞᱟ ᱠᱟᱛᱮ ᱦᱚᱸ ᱤᱧ ᱥᱟᱞᱟᱜ ᱨᱚᱯᱚᱲ ᱠᱟᱱ ᱛᱟᱦᱮᱸ ᱫᱚ, ᱵᱷᱮᱞᱮᱨ ᱞᱟᱡᱟ᱾ ᱦᱟᱯᱮ ᱱᱟᱥᱮᱱᱟᱜ ᱤᱧ ᱠᱩᱞᱤ ᱧᱚᱜ ᱞᱮᱜᱮ᱾ ᱜᱤᱛᱟᱹᱰᱤ ᱠᱷᱚᱱ ᱵᱟᱹᱦᱩᱢ ᱟᱹᱜᱩ ᱠᱟᱫᱮᱭᱟ? ᱦᱳᱭ᱾ ᱟᱢ ᱪᱚᱠᱞᱮᱴ ᱡᱚᱢ ᱵᱟᱢ ᱵᱟᱹᱜᱤ ᱠᱟᱜᱼᱟ? ᱟᱯᱮ ᱜᱤᱫᱽᱨᱟᱹ ᱠᱚᱲᱟ ᱱᱟᱦᱟᱜ ᱡᱚ ᱠᱩᱪᱤ ᱠᱩᱪᱤ ᱠᱚᱲᱟ ᱪᱤᱠᱟᱹᱛᱮ ᱩᱱ ᱞᱚᱜᱚᱱ ᱯᱮ ᱵᱟᱯᱞᱟᱜ ᱠᱟᱱᱟ? ᱤᱧ ᱢᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱭᱟ, ᱵᱚᱦᱚᱜ ᱨᱮ ᱪᱤᱱᱛᱟᱹ ᱵᱚᱞᱚ ᱦᱚᱪᱚ ᱠᱮᱜᱼᱟ᱾ ᱵᱟᱯᱞᱟ ᱟᱠᱟᱱᱟᱢ, ᱥᱟᱹᱨᱤ ᱜᱮ ᱛᱚᱵᱮᱢ ᱵᱟᱯᱞᱟ ᱟᱠᱟᱱᱟ᱾ ᱛᱚ ᱱᱩᱭ ᱢᱟᱭ ᱵᱟᱯᱞᱟ ᱟᱠᱟᱱᱟ, ᱟᱨ ᱵᱟᱯᱞᱟ ᱠᱚᱲᱟ ᱥᱟᱞᱟᱜ ᱫᱚ ᱟᱢ ᱫᱚ ᱪᱮᱫᱟᱜ ᱮᱢ ᱨᱚᱯᱚᱲ ᱠᱟᱱᱟ? ᱤᱧ ᱫᱚ ᱵᱟᱹᱧ ᱨᱚᱯᱚᱲ ᱠᱟᱱ ᱛᱟᱦᱮᱸᱫ, ᱤᱧ ᱫᱚ ᱵᱟᱹᱧ ᱵᱟᱲᱟᱭᱟ ᱩᱱᱤ ᱫᱚ ᱵᱟᱯᱞᱟ ᱟᱠᱟᱱᱟ ᱢᱮᱱᱛᱮ᱾ ᱟᱢ ᱰᱟᱺᱜᱩᱣᱟᱹ ᱠᱩᱲᱤᱢ ᱵᱮᱠᱟᱨ ᱜᱤᱰᱤᱭᱮᱱᱟ ᱧᱮᱞ ᱢᱮ᱾ ᱤᱧ ᱫᱚ ᱰᱟᱺᱜᱩᱣᱟᱹ ᱠᱚᱲᱟ ᱢᱮᱱᱛᱮ ᱫᱚᱧ ᱨᱚᱯᱚᱲ ᱠᱟᱱ ᱛᱟᱦᱮᱸᱫ᱾ ᱰᱟᱺᱜᱩᱣᱟᱹ ᱠᱚᱲᱟ? ᱟᱫᱚ? ᱥᱟᱹᱨᱤ, ᱥᱟᱹᱨᱤ, ᱟᱫᱚ ᱟᱢᱮᱢ ᱡᱟᱶᱟᱭᱚᱜᱼᱟ ᱱᱩᱭ ᱴᱷᱮᱱ? ᱤᱧ ᱫᱚ ᱵᱟᱹᱧ ᱡᱟᱶᱟᱭ ᱱᱩᱭ ᱠᱚᱲᱟ᱾ ᱦᱮᱸ? ᱯᱩᱨᱟᱹᱢ ᱵᱷᱟᱛ ᱵᱷᱩᱛᱮᱢ ᱚᱫᱷᱟ ᱠᱟᱫᱮᱭᱟ ᱯᱟᱞᱮ ᱵᱟᱥᱮ? ᱠᱷᱩᱵ ᱵᱟᱝ ᱴᱷᱤᱠᱤᱧ ᱫᱟᱞ ᱠᱟᱫᱮᱭᱟ᱾ ᱦᱮᱸ? ᱟᱨ ᱪᱮᱫᱟᱜ ᱟᱡ ᱴᱷᱮᱱ ᱵᱟᱹᱧ ᱡᱟᱶᱟᱭ ᱞᱮᱱᱠᱷᱟᱱ ᱪᱮᱫ ᱤᱧ ᱫᱚ ᱠᱚᱲᱟ ᱵᱟᱹᱵᱩ? ᱢᱚᱱᱮ ᱯᱩᱨᱟᱹᱣ ᱟᱠᱟᱱ ᱛᱟᱢᱟ ᱫᱟᱞ ᱨᱮ? ᱤᱧ ᱫᱚ ᱢᱚᱱᱮ ᱵᱟᱝ ᱥᱟᱱᱛᱤᱜ ᱠᱟᱱᱟ, ᱤᱧ ᱫᱚ ᱞᱤᱢᱵᱩᱫ ᱜᱚᱡ ᱜᱮ ᱥᱟᱱᱟᱧ ᱠᱟᱱᱟ᱾ ᱦᱟᱯᱮ, ᱦᱟᱯᱮ, ᱞᱤᱢᱵᱩᱫ ᱜᱚᱡ ᱫᱚ ᱵᱟᱝ, ᱯᱩᱞᱤᱥ ᱠᱮᱥᱚᱜᱼᱟ, ᱵᱩᱡᱷᱟᱹᱣ ᱥᱮ? ᱱᱩᱭ, ᱤᱧ ᱦᱟᱸᱜ ᱤᱧ ᱥᱮᱴᱮᱨ ᱟᱠᱟᱱᱟ, ᱟᱢ ᱠᱟᱹᱴᱤᱡ ᱚᱱᱛᱮ ᱪᱟᱞᱟᱜ ᱛᱟᱞᱟᱝ ᱢᱮ, ᱚᱱᱛᱮ ᱨᱮ ᱛᱤᱸᱜᱩ ᱦᱟᱛᱟᱲ ᱢᱮ, ᱤᱧᱤᱧ ᱥᱮᱴᱮᱨ ᱟᱠᱟᱱᱟ᱾ ᱚᱱᱛᱮ ᱪᱟᱞᱟᱣ ᱦᱚᱪᱚ ᱞᱮ, ᱚᱱᱛᱮ, ᱤᱧᱤᱧ ᱟᱨ ᱠᱟᱹᱡ ᱚᱱᱛᱮ ᱧᱚᱜᱚᱜ ᱢᱮ᱾ ᱠᱟᱛᱷᱟᱧ ᱴᱷᱤᱠᱟᱢ ᱠᱟᱱᱟ, ᱴᱷᱤᱠᱟᱢ ᱠᱟᱱᱟ, ᱚᱱᱛᱮ ᱨᱮ ᱛᱤᱸᱜᱩ, ᱚᱱᱛᱮ, ᱦᱟᱱᱛᱮ ᱥᱟᱢᱟᱝ ᱢᱮ, ᱦᱟᱱᱛᱮ, ᱦᱚᱦᱚᱣᱟᱢᱟᱹᱧ ᱦᱟᱸᱜ, ᱦᱮᱸ, ᱦᱟᱱᱛᱮ ᱥᱟᱢᱟᱝ ᱢᱮ᱾ ᱭᱟ ᱜᱚᱢᱠᱮ, ᱭᱟ ᱠᱚᱲᱟ, ᱦᱮᱸ᱾ ᱭᱟ ᱟᱢ ᱫᱚᱢ ᱵᱟᱯᱞᱟ ᱟᱠᱟᱱᱟ, ᱞᱟᱹᱭ ᱠᱟᱛᱷᱟ ᱥᱮ? ᱟᱫᱚ ᱜᱚᱢᱠᱮ, ᱩᱱᱤ ᱠᱩᱞᱤ ᱜᱮ ᱟᱹᱣᱨᱤ ᱠᱩᱞᱤ᱾ ᱵᱟᱭ ᱠᱩᱞᱤ ᱠᱟᱜ ᱵᱟᱭ ᱠᱩᱞᱤ ᱠᱟᱫᱤᱧᱟ᱾ ᱟᱢ ᱫᱚ ᱞᱟᱹᱭ ᱠᱟᱛᱷᱟ, ᱵᱟᱯᱞᱟ ᱟᱠᱟᱱ ᱡᱮ ᱠᱟᱛᱷᱟ ᱱᱚᱜ ᱤᱧ ᱵᱟᱯᱞᱟ ᱟᱠᱟᱱᱟ᱾ ᱟᱨ ᱱᱮᱛᱟᱨ ᱢᱟ ᱠᱩᱲᱤ ᱧᱮᱞᱛᱮ ᱯᱷᱤᱫᱟᱜ ᱜᱮᱭᱟ ᱠᱚ, ᱵᱩᱡᱷᱟᱹᱣ᱾ ᱡᱩᱫᱤ ᱦᱚᱸᱢ ᱠᱩᱥᱤᱭᱟᱫᱮᱭᱟ, ᱟᱢ ᱡᱩᱫᱤ ᱦᱚᱸ ᱨᱚᱯᱚᱲ ᱥᱟᱱᱟ ᱠᱮᱫ ᱢᱮᱭᱟ, ᱨᱚᱯᱚᱲ ᱯᱚᱨᱮ ᱞᱟᱹᱭ ᱠᱟᱛᱷᱟ, ᱤᱧ ᱫᱩᱧ ᱵᱟᱯᱞᱟ ᱟᱠᱟᱱᱟ, ᱟᱢ ᱵᱟᱹᱧ ᱟᱹᱜᱩ ᱫᱟᱲᱟᱢᱟ ᱟᱢ ᱫᱚ᱾ ᱚᱱᱟᱢ ᱞᱟᱹᱭᱟᱭ ᱠᱷᱟᱱ ᱩᱱᱤᱭᱟᱜ ᱦᱚᱨ ᱛᱮ ᱟᱡ ᱮ ᱪᱟᱞᱟᱣ ᱠᱚᱜᱼᱟ᱾ ᱜᱚᱢᱠᱮ, ᱩᱱᱤ ᱦᱚᱸ ᱟᱹᱰᱤ ᱪᱚᱨᱚᱠ ᱜᱮ ᱧᱮᱞ ᱠᱮᱫᱮ ᱫᱩᱧ, ᱚᱱᱟ ᱠᱷᱟᱹᱛᱤᱨ ᱵᱟᱢ ᱢᱟᱱᱟ ᱫᱟᱲᱮᱭᱟᱫᱮᱭᱟ᱾ ᱵᱟᱹᱧ ᱢᱟᱱᱟ ᱫᱟᱲᱮᱭᱟᱫᱮᱭᱟ᱾ ᱚᱱᱠᱟ ᱚᱛᱤ ᱞᱩᱵᱷᱩ ᱫᱚ ᱵᱟᱝ ᱴᱷᱤᱠᱟᱹᱭᱟ᱾ ᱟᱢ ᱡᱮ ᱢᱤᱫᱴᱟᱝ ᱯᱚᱨᱮ ᱵᱟᱨᱭᱟ ᱡᱚᱢ ᱥᱟᱱᱟᱭᱮᱫ ᱢᱮᱭᱟ, ᱦᱮᱸ? ᱢᱤᱫ ᱵᱟᱹᱴᱤ ᱦᱟᱺᱰᱤᱧ ᱮᱢᱟᱢᱟ, ᱟᱨᱦᱚᱸ ᱢᱤᱫ ᱵᱟᱹᱴᱤᱢ ᱠᱚᱠᱚᱭᱟ, ᱚᱱᱠᱟ ᱫᱚ ᱵᱟᱭ ᱴᱷᱤᱠ ᱠᱟᱱᱟ, ᱵᱩᱡᱷᱟᱹᱣ ᱥᱮ? ᱟᱢ ᱢᱟ ᱞᱳᱵᱷᱚ ᱪᱮᱛᱟᱱᱮᱢ ᱞᱳᱵᱷᱚᱭᱮᱜᱼᱟ᱾ ᱜᱚᱢᱠᱮ, ᱟᱪᱪᱷᱟ, ᱡᱟᱦᱟᱸ ᱟᱸᱡᱚᱢ ᱜᱚᱢᱠᱮ, ᱦᱮᱸ᱾ ᱱᱚᱰᱮ ᱠᱷᱚᱱ ᱛᱮᱫ ᱯᱩᱪᱩᱡ ᱠᱟᱹᱧ ᱵᱤᱱ ᱥᱮ᱾ ᱯᱩᱪᱩᱡ ᱢᱤᱭᱟᱹᱧ ᱛᱚ? ᱦᱳᱭ᱾ ᱟᱪᱪᱷᱟ, ᱩᱱᱤ ᱫᱚ ᱤᱨᱤᱞᱤᱧ ᱠᱩᱲᱤ ᱠᱟᱱᱟᱭ, ᱦᱳᱭ᱾ ᱵᱩᱡᱷᱟᱹᱣ ᱥᱮ? ᱱᱤᱡᱚᱨ ᱤᱨᱤᱞ ᱠᱩᱲᱤ ᱠᱟᱱᱟᱭ᱾ ᱱᱤᱡᱚᱨ᱾ ᱟᱪᱪᱷᱟ᱾ ᱟᱸᱡᱚᱢ, ᱤᱧ 5 ᱴᱟᱠᱟ ᱨᱮᱱᱟᱜ ᱦᱟᱺᱰᱤᱧ ᱠᱤᱨᱤᱧ ᱟᱵᱤᱱᱟ᱾ 5 ᱴᱟᱠᱟ? ᱞᱟ, ᱞᱟ, ᱞᱟ᱾ ᱭᱟ, 5 ᱴᱟᱠᱟ ᱞᱟᱡᱟᱣ ᱥᱚᱨᱚᱢ ᱫᱚ ᱦᱮᱱᱟᱜ ᱛᱟᱢᱟ? 5 ᱴᱟᱠᱟᱢ ᱠᱤᱨᱤᱧᱤᱧᱟ ᱱᱚᱰᱮ, ᱟᱨᱦᱚᱸ ᱤᱧ ᱦᱚᱸ ᱫᱟᱫᱟᱞᱤᱧ ᱢᱮᱥᱟᱜᱼᱟ, ᱵᱩᱡᱷᱟᱹᱣ? 5 ᱴᱟᱠᱟ ᱫᱚ ᱵᱟᱝ, 5000 ᱴᱟᱠᱟᱢ ᱤᱢᱟᱹᱧ ᱠᱷᱟᱱ ᱞᱟᱹᱭ ᱢᱮ, ᱱᱚᱰᱮ ᱠᱷᱚᱱᱤᱧ ᱯᱩᱪᱩᱡ ᱢᱮᱭᱟ᱾ 5000? 5000᱾ ᱩᱭᱦᱟᱹᱨ ᱧᱚᱜ ᱞᱤᱧ ᱜᱚᱢᱠᱮ᱾ ᱭᱟ, ᱡᱟᱦᱟᱱᱟᱜ ᱠᱚ ᱦᱮᱱᱟᱜ ᱛᱟᱢᱟ ᱤᱢᱟᱹᱧ ᱢᱮ, ᱵᱟᱠᱷᱟᱡ ᱚᱲᱟᱜ ᱨᱮ ᱡᱟᱦᱟᱱᱟᱜ ᱠᱚ ᱵᱚᱱᱫᱚᱠ ᱠᱟᱛᱮᱫ ᱟᱹᱜᱩᱣᱟᱹᱧ ᱢᱮ᱾ ᱮᱢᱟᱵᱤᱱᱟᱹᱧ ᱜᱚᱢᱠᱮ᱾ ᱦᱮᱸ? ᱮᱢᱟᱵᱤᱱᱟᱹᱧ᱾ ᱚᱠᱟ ᱟᱹᱛᱩᱢ ᱞᱟᱹᱭ ᱠᱮᱜᱼᱟ? ᱤᱭᱟᱹ ᱰᱤ, ᱠᱟᱴᱯᱟᱲ᱾ ᱠᱟᱴᱯᱟᱲ ᱵᱟᱝ? ᱦᱳᱭ᱾ ᱠᱟᱴᱯᱟᱲ ᱟᱹᱛᱩ ᱛᱟᱢ? ᱦᱳᱭ, ᱟᱹᱛᱩ ᱛᱟᱞᱮ ᱠᱟᱴᱯᱟᱲ᱾ ᱟᱪᱪᱷᱟ᱾ ᱪᱮᱫ ᱵᱤᱱ ᱩᱭᱦᱟᱹᱨᱮᱜᱼᱟ ᱜᱚᱢᱠᱮ? ᱟᱪᱪᱷᱟ, ᱪᱮᱫ ᱟᱹᱛᱩ, ᱪᱮᱫ ᱟᱹᱛᱩ ᱛᱟᱯᱮ? ᱟᱹᱛᱩ ᱛᱟᱞᱮ ᱫᱚ ᱦᱩᱭᱩᱜ ᱠᱟᱱᱟ ᱠᱟᱴᱯᱟᱲ᱾ ᱠᱟᱴᱯᱟᱲ ᱵᱟ? ᱦᱳᱭ, ᱠᱟᱴᱯᱟᱲ᱾ ᱚ, ᱤᱭᱟᱹ ᱠᱤᱛᱟᱹᱰᱤᱦᱤ ᱫᱚ ᱱᱟᱹᱭᱦᱟᱹᱨ, ᱱᱟᱹᱭᱦᱟᱹᱨ ᱛᱤᱧ᱾ ᱚ ᱦᱚᱸ᱾ ᱴᱷᱤᱠ ᱜᱮᱭᱟ, ᱧᱟᱢᱚᱜ ᱜᱮᱭᱟᱢ, ᱚᱱᱟ ᱠᱚᱨᱮ ᱦᱚᱸ ᱯᱮᱲᱟ ᱦᱮᱱᱟᱜ ᱠᱚᱣᱟ, ᱵᱟᱢ ᱯᱩᱪᱩᱡ ᱫᱟᱲᱮᱭᱟᱜᱼᱟ, ᱵᱩᱡᱷᱟᱹᱣ᱾ ᱟᱢ ᱢᱤᱫ ᱫᱤᱱ ᱚᱠᱛᱚᱧ ᱮᱢᱟᱢᱟ, ᱢᱤᱫ ᱫᱤᱱ᱾ ᱢᱤᱫ ᱫᱤᱱ᱾ ᱜᱟᱯᱟ᱾ ᱴᱷᱤᱠ ᱜᱮᱭᱟ ᱜᱚᱢᱠᱮ᱾ ᱜᱟᱯᱟ ᱛᱮᱢ ᱟᱹᱜᱩ ᱥᱮᱴᱮᱨᱟᱹᱧᱟ᱾ ᱦᱩᱭᱱᱟ? ᱴᱷᱤᱠ ᱜᱮᱭᱟ ᱜᱚᱢᱠᱮ᱾ ᱦᱩᱭᱱᱟ? ᱦᱮᱸ᱾ ᱜᱟᱯᱟ ᱛᱤᱧ ᱟᱹᱜᱩ ᱥᱮᱴᱮᱨᱟ, ᱤᱧᱮᱢ ᱟᱹᱜᱩ ᱥᱮᱴᱮᱨᱟᱹᱧᱟ᱾ ᱦᱩᱭᱱᱟ? ᱦᱮᱸ ᱜᱚᱢᱠᱮ᱾ ᱵᱟᱠᱷᱟᱡ ᱦᱟᱸᱜ ᱫᱷᱤᱱᱟᱹᱝ ᱦᱟᱸᱜ ᱟᱯᱮ ᱚᱲᱟᱜ ᱥᱮᱱᱤᱧ ᱪᱟᱞᱟᱜ ᱠᱟᱱᱟ ᱦᱟᱸᱜ᱾ ᱦᱩᱭᱱᱟ? ᱚᱲᱟᱜ ᱨᱮᱢ ᱛᱟᱦᱮᱸ ᱠᱚᱜᱼᱟ, ᱵᱮᱥ ᱴᱷᱤᱠ ᱞᱟᱝ ᱨᱚᱯᱚᱲᱟ᱾ ᱦᱩᱭᱱᱟ? ᱦᱮᱸ ᱜᱚᱢᱠᱮ᱾ 5000 ᱴᱟᱠᱟ᱾ ᱵᱟᱨᱜᱮᱱᱤᱝ ᱵᱟᱭ ᱦᱩᱭᱩᱜᱼᱟ᱾ ᱴᱷᱤᱠ ᱜᱮᱭᱟ ᱜᱚᱢᱠᱮ᱾ ᱴᱷᱤᱠ ᱜᱮᱭᱟ, ᱦᱮᱸ? ᱦᱮᱸ᱾ ᱮ ᱥᱩᱢᱤ, ᱦᱮᱞᱳ, ᱦᱮᱞᱳ᱾ ᱪᱮᱫ ᱛᱤᱧᱟ? ᱤᱧ ᱠᱟᱛᱷᱟ ᱠᱮᱫᱮᱭᱟ, ᱵᱩᱡᱷᱟᱹᱣ ᱥᱮ? ᱪᱮᱫ ᱮᱢ ᱠᱟᱛᱷᱟ ᱠᱮᱫᱮᱭᱟ? ᱠᱟᱛᱷᱟ ᱢᱟᱱᱮ ᱫᱚ ᱚᱱᱟᱜᱤᱧ ᱠᱩᱞᱤᱭᱮ ᱠᱟᱱᱟ, ᱛᱤᱥ ᱠᱷᱚᱱᱮᱢ ᱪᱤᱱᱦᱟᱹᱯ ᱮᱱᱟ, ᱛᱤᱥᱚᱜ ᱮᱢ ᱪᱤᱠᱟᱹ ᱠᱮᱜᱼᱟ, ᱪᱮᱫ ᱠᱚ ᱵᱟᱝᱟ, ᱟᱹᱰᱤ ᱢᱟᱨᱟᱝ ᱮᱢ ᱵᱷᱩᱞ ᱠᱮᱜᱼᱟ, ᱚᱱᱟ ᱠᱟᱛᱷᱟ ᱠᱚ, ᱵᱩᱡᱷᱟᱹᱣ ᱥᱮ? ᱢᱟᱱᱮ ᱟᱫᱚ ᱱᱩᱭ ᱫᱚ ᱥᱤᱵᱤᱞ ᱥᱤᱵᱤᱞ ᱫᱚ ᱪᱮᱫᱟᱜ ᱮᱢ ᱠᱟᱛᱷᱟᱭ ᱠᱟᱱᱟ? ᱱᱩᱭ ᱛᱤᱧᱟᱹᱝ ᱚᱫᱷᱟᱭ ᱢᱮ ᱱᱩᱭ ᱫᱚ᱾ ᱚᱫᱷᱟ ᱢᱟ ᱤᱧ ᱦᱚᱸ ᱨᱟᱹᱜᱤ ᱜᱤᱧ ᱵᱩᱡᱷᱟᱹᱣᱮᱜᱼᱟ, ᱡᱮ ᱪᱮᱫ ᱤᱧ ᱞᱟᱹᱭᱟ ᱟᱫᱚ᱾ ᱮᱠᱪᱩᱭᱮᱞᱤ ᱱᱚᱣᱟ ᱫᱚ ᱵᱷᱩᱞᱮᱢ ᱠᱟᱹᱢᱤ ᱠᱮᱜᱼᱟ ᱵᱮᱴᱟ, ᱵᱩᱡᱷᱟᱹᱣ ᱥᱮ? ᱵᱷᱩᱞᱮᱢ ᱠᱟᱹᱢᱤ ᱠᱮᱜᱼᱟ᱾ ᱵᱩᱡᱷᱟᱹᱣ ᱫᱟᱲᱮᱭᱟᱜ ᱠᱟᱱᱟᱢ, ᱵᱷᱩᱞᱮᱢ ᱠᱟᱹᱢᱤ ᱠᱮᱜᱼᱟ᱾ ᱛᱮᱧᱟᱝ ᱵᱷᱩᱞ ᱢᱟᱧ ᱠᱟᱹᱢᱤ ᱦᱩᱭ ᱠᱟᱜ ᱫᱚ᱾ ᱛᱮᱧᱟᱝ ᱤᱧ ᱜᱮ ᱪᱮᱫ ᱮᱢ ᱛᱮ, ᱟᱢ ᱫᱚᱭᱮᱢ ᱮᱢᱟᱫᱤᱧ ᱛᱟᱦᱮᱸᱫ? ᱛᱮᱧᱟᱝ ᱤᱧ ᱠᱟᱱᱟᱢ, ᱪᱮᱫ ᱠᱷᱟᱹᱛᱤᱨ ᱟᱢ ᱛᱮᱧᱟᱝ ᱠᱷᱟᱹᱛᱤᱨ? ᱟᱫᱚ ᱜᱚᱢᱠᱮ, ᱟᱫᱚ ᱱᱩᱭ ᱛᱮᱧᱟᱝ, ᱥᱩᱢᱤ ᱛᱮᱧᱟᱝ ᱟᱹᱵᱤᱱ? ᱭᱟ, ᱱᱩᱭ ᱟᱡ ᱫᱟᱹᱭ ᱫᱚᱧ ᱤᱫᱤ ᱠᱟᱫᱮᱭᱟ, ᱟᱢ ᱫᱟᱹᱭ ᱫᱚᱧ ᱤᱫᱤ ᱠᱟᱫᱮᱭᱟ᱾ ᱟᱢ ᱛᱮᱧᱟᱝ ᱤᱧ ᱠᱟᱱᱟᱢ, ᱡᱟᱦᱟᱸ ᱞᱮᱠᱟ ᱛᱮᱧᱟᱝ ᱥᱟᱹᱜᱟᱹᱭᱮᱢ ᱡᱚᱲᱟᱣ ᱜᱚᱫᱮᱫ ᱛᱮ ᱱᱚᱰᱮ ᱵᱟᱧᱪᱟᱣ ᱥᱟᱱᱟᱭᱮᱫ ᱢᱮᱭᱟ᱾ ᱦᱮᱸ? ᱵᱷᱩᱞᱮᱢ ᱠᱟᱹᱢᱤ ᱠᱟᱜᱼᱟ, ᱚᱱᱟ ᱠᱟᱛᱷᱟᱧ ᱢᱮᱱᱫᱟ᱾ ᱧᱮᱞᱟᱢ, ᱧᱮᱞᱟᱢ, ᱤᱧ ᱟᱹᱰᱤ ᱨᱟᱹᱜᱤ ᱦᱚᱲ ᱠᱟᱹᱱᱟᱹᱧ᱾ ᱟᱹᱰᱤ ᱨᱟᱹᱜᱤ ᱦᱚᱲ ᱠᱟᱹᱱᱟᱹᱧ᱾ ᱛᱤᱸᱜᱩᱱ ᱢᱮ ᱱᱚᱰᱮ᱾ ᱨᱟᱹᱜᱤ, ᱛᱩᱞ ᱟᱛᱮ ᱤᱧ ᱛᱟᱣᱟᱜ ᱢᱮᱭᱟ᱾ ᱤᱧ ᱟᱹᱰᱤ ᱨᱟᱹᱜᱤ ᱦᱚᱲ ᱠᱟᱹᱱᱟᱹᱧ᱾ ᱵᱟᱝᱟ ᱜᱚᱢᱠᱮ, ᱟᱞᱚᱵᱤᱱ ᱛᱟᱣᱟᱜ ᱤᱧᱟ᱾ ᱟᱢ ᱟᱸᱡᱚᱢ ᱢᱮ᱾ ᱦᱮᱸ᱾ ᱟᱢ ᱵᱷᱩᱞᱮᱢ ᱠᱚᱨᱟᱣ ᱠᱟᱜᱼᱟ ᱥᱮ ᱵᱟᱝᱟ ᱞᱟᱹᱭ ᱢᱮ? ᱵᱷᱩᱞᱤᱧ ᱠᱚᱨᱟᱣ ᱠᱟᱜᱼᱟ᱾ ᱵᱷᱩᱞ ᱠᱟᱜᱼᱟᱢ? ᱦᱮᱸ, ᱜᱚᱢᱠᱮ᱾ ᱵᱟᱯᱞᱟ ᱠᱚᱲᱟ ᱠᱟᱱᱟᱢ ᱟᱨᱦᱚᱸᱢ ᱫᱩᱞᱟᱹᱲ ᱠᱮᱜᱼᱟ᱾ ᱵᱟᱯᱞᱟ ᱠᱚᱲᱟ ᱫᱚ ᱫᱩᱞᱟᱹᱲ ᱠᱟᱛᱷᱟ ᱫᱚ ᱵᱟᱝᱟ, ᱮᱴᱟᱜ ᱠᱩᱲᱤ ᱫᱚ᱾ ᱦᱮᱸ᱾ ᱵᱟᱯᱞᱟ ᱠᱚᱲᱟ ᱠᱟᱱᱟᱢ, ᱟᱢ ᱵᱟᱹᱦᱩ ᱚᱲᱟᱜ ᱨᱮ ᱢᱮᱱᱟᱭᱟ, ᱩᱱᱤ ᱜᱮ ᱫᱩᱞᱟᱹᱲᱮ ᱢᱮᱥᱮ, ᱩᱱᱤ ᱜᱮ ᱪᱚᱨᱚᱠ ᱪᱤᱠᱟᱹᱬ ᱥᱟᱡᱟᱣᱮ ᱢᱮ, ᱩᱱᱤ ᱜᱮ ᱥᱟᱹᱲᱤ ᱥᱟᱭᱟ ᱠᱤᱨᱤᱧᱟᱭ ᱢᱮᱥᱮ, ᱩᱱᱤ ᱠᱩᱥᱤᱜᱼᱟᱭ᱾ ᱜᱚᱢᱠᱮ, ᱛᱮᱦᱮᱧ ᱠᱷᱚᱱ ᱫᱚ ᱤᱧ ᱵᱟᱹᱦᱩ ᱜᱤᱧ ᱫᱩᱞᱟᱹᱲᱮᱭᱟ ᱱᱟᱦᱟᱜ᱾ ᱥᱟᱹᱨᱤᱢ ᱞᱟᱹᱭᱮᱜᱼᱟ? ᱦᱚᱸ ᱜᱚᱢᱠᱮ᱾ ᱟᱢ ᱵᱟᱹᱦᱩ ᱜᱮᱢ ᱫᱩᱞᱟᱹᱲᱮᱭᱟ? ᱦᱚᱸ ᱜᱚᱢᱠᱮ᱾ ᱟᱨ ᱥᱟᱹᱲᱤ ᱥᱟᱭᱟ ᱚᱠᱚᱭᱮᱢ ᱠᱤᱨᱤᱧᱟ? ᱤᱧ ᱵᱟᱹᱦᱩ ᱜᱤᱧ ᱠᱤᱨᱤᱧᱟ᱾ ᱟᱢ ᱵᱟᱹᱦᱩ ᱜᱮ ᱥᱟᱹᱲᱤ ᱥᱟᱭᱟ ᱦᱚᱸ ᱠᱤᱨᱤᱧᱟᱭ ᱢᱮ᱾ ᱦᱳᱭ᱾ ᱦᱮᱸ? ᱦᱚᱸ ᱜᱚᱢᱠᱮ᱾ ᱟᱨ ᱵᱟᱡᱟᱨ ᱫᱟᱬᱟᱱ ᱚᱠᱚᱭᱮᱢ ᱤᱫᱤᱭᱮᱭᱟ? ᱤᱧ ᱵᱟᱹᱦᱩ ᱜᱮ᱾ ᱟᱢ ᱵᱟᱹᱦᱩ ᱜᱮ ᱤᱫᱤᱭᱮ ᱢᱮ ᱵᱟᱡᱟᱨ ᱫᱟᱬᱟᱱ᱾ ᱦᱳᱭ ᱜᱚᱢᱠᱮ᱾ ᱦᱚᱨᱛᱮ ᱯᱟᱨᱚᱢᱚᱜ ᱡᱚᱠᱷᱚᱱ ᱮᱴᱟᱜ ᱠᱩᱲᱤᱢ ᱧᱮᱞᱮᱭᱟᱢ, ᱠᱚᱭᱚᱜ ᱮᱭᱟ ᱥᱮ ᱵᱟᱝᱟ? ᱵᱟᱝᱟ, ᱢᱮᱱᱮᱫ ᱟᱹᱧ ᱛᱮᱯᱮᱫ ᱠᱤᱧᱟ ᱵᱚᱨᱪᱚᱝ᱾ ᱵᱟᱝᱟ, ᱠᱚᱭᱚᱜ ᱫᱚ ᱠᱚᱭᱚᱜ ᱮᱢᱮ, ᱠᱷᱟᱨᱟᱯ ᱱᱚᱡᱚᱨ ᱛᱮ ᱟᱞᱚᱢ ᱠᱚᱭᱚᱜ ᱟᱭᱟ᱾ ᱚ, ᱠᱷᱟᱨᱟᱯ ᱱᱚᱡᱚᱨ ᱛᱮ ᱠᱚᱭᱚᱜ, ᱭᱟ, ᱵᱟᱢ ᱠᱚᱭᱚᱜ ᱠᱷᱟᱱ ᱫᱷᱚᱠᱟᱜ ᱫᱚ᱾ ᱵᱩᱡᱷᱟᱹᱣ? ᱦᱚᱸ, ᱜᱚᱢᱠᱮ, ᱠᱷᱟᱨᱟᱯ ᱱᱚᱡᱚᱨ ᱛᱮ ᱟᱞᱚᱢ ᱠᱚᱭᱚᱜ᱾ ᱠᱚᱭᱚᱜ ᱫᱚᱧ ᱠᱚᱭᱚᱜ ᱠᱚᱣᱟ, ᱠᱷᱟᱨᱟᱯ ᱱᱚᱡᱚᱨ ᱛᱮ ᱵᱟᱹᱧ ᱠᱷᱟᱨᱟᱯ ᱠᱚᱭᱚᱜ ᱠᱚᱣᱟ᱾ ᱱᱚᱡᱚᱨ ᱵᱟᱨ ᱨᱚᱠᱚᱢ᱾ ᱢᱤᱫᱴᱮᱡ ᱵᱮᱥ ᱱᱚᱡᱚᱨ, ᱢᱤᱫᱴᱮᱡ ᱵᱟᱹᱲᱤᱡ ᱱᱚᱡᱚᱨ᱾ ᱵᱮᱥ ᱱᱚᱡᱚᱨ ᱛᱮᱫᱚ ᱱᱚᱝᱠᱟᱢ ᱠᱚᱭᱚᱜ ᱮᱭᱟ, ᱵᱟᱹᱲᱤᱡ ᱱᱚᱡᱚᱨ ᱛᱮᱫᱚ ᱢᱚᱱᱮ ᱵᱷᱤᱛᱤᱨ ᱨᱮ ᱚᱠᱟᱢ ᱵᱷᱟᱹᱵᱤᱭ ᱫᱚ, ᱚᱱᱟ ᱫᱚ ᱵᱟᱹᱲᱤᱡ ᱱᱚᱡᱚᱨ᱾ ᱩᱱᱤ ᱠᱩᱲᱤ ᱥᱟᱞᱟᱜ ᱤᱧ ᱫᱩᱞᱟᱹᱲᱟ, ᱚᱢᱩᱠᱟᱹᱧ ᱛᱚᱥᱩᱠᱟᱹᱧ, ᱚᱱᱟ ᱠᱚᱫᱚ ᱵᱟᱹᱲᱤᱡ ᱱᱚᱡᱚᱨ᱾ ᱵᱟᱹᱲᱤᱡ ᱱᱚᱡᱚᱨ᱾ ᱦᱳᱭ ᱜᱚᱢᱠᱮ, ᱦᱳᱭ, ᱵᱩᱡᱷᱟᱹᱣ ᱠᱮᱜᱼᱟ᱾ ᱵᱩᱡᱷᱟᱹᱣ ᱠᱮᱜᱼᱟᱢ ᱛᱚ? ᱡᱷᱚᱛᱚ ᱠᱟᱛᱷᱟᱢ ᱵᱩᱡᱷᱟᱹᱣ ᱠᱮᱜᱼᱟ? ᱡᱷᱚᱛᱚ ᱠᱟᱛᱷᱟᱧ ᱵᱩᱡᱷᱟᱹᱣ ᱠᱮᱜᱼᱟ᱾ ᱟᱨ ᱤᱧ ᱚᱠᱟᱧ ᱞᱟᱹᱭᱟᱫ ᱢᱮᱭᱟ ᱠᱷᱟᱭ ᱠᱷᱚᱭ ᱞᱩᱛᱩᱨ ᱥᱩᱨ ᱨᱮ, ᱚᱱᱟ ᱦᱚᱸᱢ ᱵᱩᱡᱷᱟᱹᱣ ᱠᱮᱜᱼᱟ? ᱵᱩᱡᱷᱟᱹᱣ ᱠᱮᱜᱼᱟ ᱚᱱᱟ ᱠᱚ, ᱦᱮᱸ᱾ ᱡᱷᱚᱛᱚᱢ ᱵᱩᱡᱷᱟᱹᱣ ᱠᱮᱜᱼᱟ? ᱪᱮᱫ ᱠᱷᱟᱭ ᱠᱷᱚᱭ ᱫᱚᱢ ᱞᱟᱹᱭ ᱟᱫᱮ? ᱠᱷᱟᱭ ᱠᱷᱚᱭ ᱫᱚ ᱱᱚᱣᱟ ᱠᱟᱛᱷᱟ ᱜᱮ᱾ ᱢᱮᱛᱟᱭ ᱠᱟᱹᱱᱟᱹᱧ, ᱡᱩᱫᱤ ᱤᱠᱟᱹ ᱵᱟᱢ ᱠᱷᱚᱡᱚᱜᱼᱟ, ᱟᱨᱦᱚᱸᱧ ᱚᱫᱷᱟᱣ ᱢᱮᱭᱟ᱾ ᱧᱮᱞᱟᱢ, ᱧᱮᱞᱟᱢ, ᱟᱹᱰᱤ ᱨᱟᱹᱜᱤ ᱦᱚᱲ ᱠᱟᱱ᱾ ᱤᱠᱟᱹ ᱠᱚᱭ ᱢᱮ᱾ ᱦᱚᱸ, ᱥᱩᱢᱤ, ᱤᱠᱟᱹ ᱠᱟᱹᱧ ᱢᱮ, ᱥᱩᱢᱤ ᱫᱤᱫᱤ, ᱤᱠᱟᱹ ᱠᱟᱹᱧ ᱢᱮ᱾ ᱤᱧ ᱠᱚᱫᱚ ᱵᱟᱹᱧ ᱤᱠᱟᱹ ᱫᱟᱲᱮᱭᱟᱜᱼᱟ᱾ ᱫᱤᱫᱤ, ᱫᱤᱫᱤ, ᱱᱤᱛ ᱫᱚᱢ ᱫᱤᱫᱤᱭᱟᱭ ᱠᱟᱱᱟ? ᱦᱚᱸ, ᱱᱩᱠᱩ ᱠᱚᱫᱚ ᱢᱟᱹᱭᱡᱩ ᱠᱚᱦᱚᱸ ᱠᱚ ᱚᱠᱟ ᱦᱤᱞᱳᱜ ᱠᱚᱪᱚ ᱠᱚ ᱢᱮᱥᱨᱟ ᱠᱚ, ᱚᱱᱟ ᱫᱚ ᱴᱷᱤᱠᱟᱹᱱ ᱦᱚᱸ ᱵᱟᱝ᱾ ᱴᱷᱤᱠᱟᱹᱱ ᱜᱮ ᱵᱟᱹᱱᱩᱜᱼᱟ ᱵᱟ? ᱵᱟᱝᱟ ᱜᱚᱢᱠᱮ᱾ ᱟᱫᱚ? ᱛᱚᱵᱮ ᱤᱠᱟᱹᱭ, ᱵᱮᱥ ᱴᱷᱤᱠ ᱤᱠᱟᱹᱭ ᱢᱮ᱾ ᱤᱠᱟᱹ ᱠᱟᱹᱧ ᱢᱮ, ᱥᱩᱢᱤ ᱫᱤᱫᱤ᱾ ᱦᱳᱭ᱾ ᱤᱠᱟᱹ ᱠᱟᱹᱧ᱾ ᱦᱳᱭ, ᱤᱠᱟᱹᱭ ᱢᱮ᱾ ᱟᱨ ᱪᱮᱫ ᱠᱚ ᱟᱫᱷᱟ ᱠᱟᱹᱢᱤ ᱦᱮᱱᱟᱜ ᱛᱟᱢᱟ ᱞᱟᱹᱭ ᱢᱮ᱾ ᱫᱟᱞ ᱥᱟᱱᱟᱭᱮᱫ ᱢᱮᱭᱟ ᱠᱤ? ᱤᱧ ᱦᱚᱸ ᱫᱟᱞ ᱥᱟᱱᱟᱧ ᱠᱟᱱᱟ᱾ ᱟᱢᱟᱜ ᱡᱟᱢᱟᱭ ᱢᱟ ᱵᱟᱢ ᱧᱟᱢᱟ᱾ ᱵᱟᱝ, ᱤᱧ ᱫᱚ ᱵᱟᱹᱧ ᱧᱟᱢᱟ᱾ ᱦᱤᱥᱟᱹᱵ ᱢᱮ, ᱱᱚᱰᱮ ᱠᱷᱚᱡ ᱥᱟᱹᱜᱟᱹᱭ ᱛᱚᱯᱟᱜ ᱠᱮᱜᱼᱟ᱾ ᱦᱚᱸ, ᱛᱚᱯᱟᱜ ᱠᱮᱜᱼᱟ᱾ ᱛᱚᱵᱮ ᱫᱚ ᱛᱤᱱᱟᱹᱜ ᱚᱫᱷᱟᱣ ᱥᱟᱱᱟᱭᱮᱫ ᱢᱮᱭᱟ, ᱫᱟᱞ ᱥᱟᱱᱟᱭᱮᱫ ᱢᱮᱭᱟ, ᱱᱚᱰᱮ ᱫᱟᱞᱮ ᱢᱮ, ᱤᱱᱟᱹ ᱯᱚᱨᱮ ᱵᱤᱫᱟᱹᱭ ᱜᱚᱫ ᱠᱟᱭ ᱢᱮ ᱱᱩᱭ ᱫᱚ᱾ ᱟᱨ ᱱᱩᱭ ᱥᱟᱞᱟᱜ ᱫᱚ ᱪᱮᱫ ᱟᱫᱚ? ᱵᱟᱝᱟ ᱜᱚᱢᱠᱮ, ᱟᱫᱚ ᱟᱞᱚᱵᱤᱱ ᱫᱟᱞᱤᱧᱟ, ᱟᱹᱰᱤ ᱡᱳᱨᱮ ᱫᱟᱞ ᱠᱤᱫᱤᱧᱟ ᱮᱱᱟᱝ ᱠᱷᱚᱱ᱾ ᱮᱱᱟᱝ ᱠᱷᱚᱱᱮ ᱫᱟᱞᱤᱧ ᱠᱟᱱᱟ᱾ ᱤᱧ ᱫᱚᱧ ᱫᱟᱞ ᱢᱮᱭᱟ, ᱤᱧ ᱫᱚᱧ ᱫᱟᱞ ᱢᱮᱭᱟ᱾ ᱤᱧ ᱫᱚᱧ ᱫᱟᱞ ᱢᱮᱭᱟ, ᱤᱧ ᱫᱚᱧ ᱫᱟᱞ ᱢᱮᱭᱟ᱾ ᱦᱟᱯᱮ, ᱦᱟᱯᱮ, ᱦᱟᱯᱮ᱾ ᱤᱱᱟᱹᱜ ᱜᱮ᱾ ᱟᱭᱳ, ᱟᱭᱳ, ᱤᱧ ᱜᱮᱢ ᱵᱟᱡᱟᱣ ᱠᱤᱫᱤᱧ ᱫᱚ᱾ ᱦᱟᱯᱮ, ᱥᱟᱦᱮᱫ ᱤᱧ ᱟᱴᱠᱟᱣ ᱮᱱ ᱛᱤᱧᱟ, ᱥᱟᱦᱮᱫ᱾ ᱪᱤᱠᱟᱹᱭᱮᱱᱟᱢ ᱛᱚᱵᱮ? ᱦᱟᱯᱮ, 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 ᱦᱟᱯᱮ᱾ ᱵᱟᱯ ᱨᱮ, ᱥᱟᱦᱮᱫ ᱟᱴᱠᱟᱣ ᱮᱱ ᱛᱤᱧᱟ᱾ ᱟᱢ ᱫᱚ ᱫᱟᱞᱮ ᱠᱟᱱᱟᱢ, ᱵᱷᱟᱹᱜᱤ ᱴᱷᱤᱠ ᱫᱟᱞᱮ ᱢᱮ᱾ ᱛᱤ ᱢᱟ ᱱᱷᱟᱝᱠᱟ ᱛᱮ ᱟᱹᱪᱩᱨ ᱟᱹᱜᱩ ᱠᱟᱛᱮ ᱤᱧᱟᱹᱜ ᱠᱚᱲᱟᱢ ᱨᱮᱢ ᱫᱟᱞᱤᱧ ᱠᱟᱱ ᱫᱚ᱾ ᱟᱡ ᱜᱚᱡ ᱵᱚᱫᱚᱞ ᱛᱮ ᱤᱧᱮᱢ ᱜᱚᱡ ᱠᱤᱧᱟ᱾ ᱵᱟᱝ ᱛᱤᱧᱟ, ᱤᱧ ᱫᱚ ᱟᱫᱚ ᱨᱟᱹᱜᱤ ᱪᱟᱹᱲ ᱛᱤᱧ ᱟᱢ ᱫᱚᱭ ᱨᱟᱺᱰᱤ ᱠᱚᱜᱼᱟᱭ, ᱤᱧ ᱢᱟ ᱵᱟᱹᱧ ᱨᱟᱺᱰᱤ ᱠᱚᱜᱼᱟ, ᱟᱢ ᱫᱚᱭ ᱨᱟᱺᱰᱤ ᱠᱚᱜᱼᱟ᱾ ᱵᱩᱡᱷᱟᱹᱣ ᱥᱮ? ᱜᱚᱢᱠᱮ, ᱟᱫᱚ ᱤᱠᱟᱹ ᱠᱟᱹᱧ ᱵᱤᱱ᱾ ᱴᱷᱤᱠ ᱜᱮᱭᱟ ᱛᱚᱵᱮ, ᱤᱠᱟᱹ ᱢᱤᱫ ᱫᱷᱟᱣ ᱤᱧ ᱢᱮᱛᱟᱢᱟ, ᱢᱤᱫ ᱫᱷᱟᱣ ᱞᱟᱹᱭ ᱨᱮᱜᱮ ᱥᱤᱫᱷᱟᱹᱢ ᱩᱴᱷᱟᱹᱜᱼᱟ᱾ ᱦᱚᱸ ᱜᱚᱢᱠᱮ, ᱤᱧ ᱫᱚ ᱩᱴᱷᱟᱹᱣ ᱦᱩᱭᱱᱟ? ᱦᱚᱸ᱾ ᱮᱠᱫᱚᱢ ᱥᱤᱫᱷᱟᱹᱢ ᱩᱴᱷᱟᱹᱜᱼᱟ᱾ ᱦᱚᱸ᱾ ᱦᱩᱭᱱᱟ ᱛᱚ? ᱦᱚᱸ ᱜᱚᱢᱠᱮ᱾ ᱚᱠᱟᱛᱮ ᱩᱴᱷᱟᱹᱣ ᱛᱤᱧᱟ? ᱟᱫᱚ ᱟᱨ ᱪᱮᱫ ᱟᱨᱦᱚᱸ ᱵᱟᱹᱠᱤ ᱦᱮᱱᱟᱜᱼᱟ? ᱵᱷᱮᱡᱟ ᱠᱟᱭᱟ ᱞᱟᱝ ᱟᱫᱚ ᱪᱮᱫ? ᱵᱷᱮᱡᱟ ᱠᱟᱭᱟ? ᱟᱨ ᱟᱨᱦᱚᱸᱢ ᱫᱟᱞᱮ ᱛᱮ? ᱤᱧ ᱫᱚ ᱵᱟᱹᱧ ᱫᱟᱞ ᱵᱟᱲᱟᱭ ᱠᱟᱱᱟ, ᱟᱨᱤᱧ ᱫᱟᱞᱮ᱾ ᱟᱨᱦᱚᱸᱢ ᱫᱟᱞᱮ? ᱢᱟ ᱛᱚᱵᱮ ᱫᱟᱞᱮ ᱢᱮ᱾ ᱫᱟᱞᱮ ᱢᱮ ᱢᱟ, ᱢᱩᱪᱟᱹᱫ ᱫᱷᱟᱣ ᱵᱟᱠᱷᱨᱟ ᱫᱟᱞᱮ᱾ ᱦᱚᱸ, ᱫᱟᱞᱮ ᱢᱮ᱾ ᱭᱟ, ᱩᱴᱷᱟᱹᱜ ᱠᱟᱱᱟᱢ ᱥᱮ ᱟᱨᱦᱚᱸ ᱪᱮᱫ ᱮᱢ ᱠᱚᱭᱚᱜ? ᱪᱮᱞᱮ ᱥᱚᱢᱚᱭ ᱫᱟᱞ ᱯᱚᱴᱟᱭᱮᱱᱟ ᱛᱚ? ᱦᱮᱸ᱾ ᱦᱮᱸ? ᱯᱩᱨᱟᱹ ᱢᱚᱱᱮ ᱠᱩᱥᱤ ᱠᱟᱛᱮ ᱮᱢ ᱫᱟᱞ ᱠᱟᱫᱮᱭᱟ ᱛᱚ? ᱦᱮᱸ, ᱫᱟᱞ ᱠᱟᱫᱮᱭᱟ᱾ ᱟᱨ ᱪᱮᱫ ᱦᱚᱸ ᱮᱴᱠᱮᱴᱚᱬᱮ ᱵᱟᱹᱱᱩᱜ ᱛᱟᱢᱟ? ᱵᱟᱝ᱾ ᱦᱮᱸ? ᱵᱟᱝ᱾ ᱟᱢ ᱪᱮᱫ ᱤᱧ ᱢᱮᱛᱟᱢᱟ ᱥᱩᱢᱤ, ᱧᱮᱞ ᱧᱚᱜ ᱠᱟᱛᱮᱢ ᱫᱩᱞᱟᱹᱲ ᱠᱚᱣᱟ ᱥᱮ? ᱰᱟᱺᱜᱩᱣᱟᱹ ᱠᱩᱲᱤ ᱠᱟᱱᱟᱢ, ᱰᱟᱺᱜᱩᱣᱟᱹ ᱠᱚᱲᱟ ᱠᱚ ᱢᱮᱱᱟᱜ ᱠᱚᱣᱟ, ᱩᱱᱠᱩ ᱱᱚᱢᱵᱚᱨ ᱮᱢᱟ ᱠᱚᱛᱮ ᱩᱱᱠᱩ ᱥᱟᱞᱟᱜ ᱫᱩᱞᱟᱹᱲ ᱢᱮ᱾ ᱟᱢᱮᱢ ᱫᱩᱞᱟᱹᱲᱮᱫ ᱠᱚᱣᱟ ᱡᱮ ᱱᱩᱠᱩ ᱵᱟᱯᱞᱟ ᱠᱚᱲᱟ᱾ ᱟᱢ ᱡᱩᱫᱤ ᱟᱨᱦᱚᱸ ᱮᱴᱠᱮᱴᱚᱬᱮ ᱦᱟᱱᱛᱮ ᱱᱟᱛᱮ ᱡᱩᱫᱤ ᱠᱟᱹᱢᱤ ᱠᱮᱭᱟᱭ, ᱟᱢ ᱱᱚᱣᱟ ᱥᱟᱶᱛᱟ ᱨᱮ ᱢᱮᱫᱦᱟᱢ ᱫᱮᱠᱷᱟᱣ ᱫᱟᱲᱮᱭᱟᱜ ᱠᱮᱭᱟ? ᱵᱷᱟᱹᱜᱤ ᱟᱨᱦᱚᱸ ᱪᱮᱫ ᱠᱚᱭ ᱠᱟᱹᱢᱤ ᱠᱟᱜᱼᱟᱭ ᱥᱮ ᱵᱟᱝ? ᱵᱩᱡᱷᱟᱹᱣ ᱠᱮᱜᱼᱟᱢ? ᱪᱮᱫ ᱤᱧ ᱞᱟᱹᱭᱮᱫᱼᱟ, ᱟᱢ ᱵᱩᱡᱷᱟᱹᱣ ᱫᱟᱲᱮᱭᱟᱜ ᱠᱟᱱᱟ ᱛᱚ? ᱦᱮᱸ᱾ ᱱᱚᱰᱮ ᱧᱮᱞ ᱧᱚᱜ ᱠᱟᱛᱮ ᱫᱩᱞᱟᱹᱲ ᱫᱚᱨᱠᱟᱨ ᱛᱟᱦᱮᱸ ᱠᱟᱱᱟ᱾ ᱟᱨ ᱱᱩᱠᱩ ᱵᱟᱯᱞᱟ ᱠᱚᱲᱟ ᱦᱚᱸ ᱱᱮᱛᱟᱨ ᱢᱟ ᱵᱟᱢ ᱴᱷᱤᱠᱟᱹ ᱫᱟᱲᱮᱭᱟᱠᱚᱣᱟ ᱥᱮ, ᱚᱠᱚᱭ ᱵᱟᱯᱞᱟᱭᱤᱡ, ᱚᱠᱚᱭ ᱫᱚ ᱰᱟᱺᱜᱩᱣᱟᱹᱭᱤᱡ᱾ ᱚᱱᱟ ᱠᱷᱟᱹᱛᱤᱨ ᱠᱟᱹᱴᱤᱡ ᱩᱱᱤ ᱵᱤᱥᱚᱭ ᱛᱮᱦᱚᱸ ᱵᱟᱲᱟᱭ ᱫᱚᱨᱠᱟᱨ, ᱟᱹᱛᱩ ᱴᱚᱞᱟ ᱨᱮ ᱠᱤ ᱟᱠᱚ ᱟᱹᱛᱩ ᱥᱮᱱ ᱨᱮᱱ ᱦᱚᱲ ᱦᱚᱸ ᱠᱩᱞᱤ ᱫᱚᱨᱠᱟᱨ, ᱟᱡ ᱨᱮᱱ ᱡᱚᱴᱟᱣᱟᱜ ᱱᱚᱢᱵᱚᱨ ᱦᱟᱛᱟᱣ ᱠᱟᱛᱮ ᱠᱩᱞᱤ ᱫᱚᱨᱠᱟᱨ ᱡᱮ ᱱᱩᱭ ᱫᱚᱭ ᱵᱟᱯᱞᱟ ᱟᱠᱟᱱᱟᱭ ᱥᱮ ᱵᱟᱝᱟ᱾ ᱟᱨ ᱵᱟᱝ ᱡᱟᱦᱟᱸ ᱞᱮᱠᱟ ᱨᱮᱜᱮ ᱩᱠᱩ ᱩᱠᱩ ᱛᱮ ᱨᱮᱦᱚᱸ ᱟᱡᱟᱜ ᱛᱚᱞᱟᱥ ᱦᱟᱛᱟᱣ ᱫᱚᱨᱠᱟᱨ, ᱵᱩᱡᱷᱟᱹᱣ ᱥᱮ? ᱴᱷᱤᱠ ᱜᱮᱭᱟ ᱛᱚᱵᱮ, ᱦᱮᱸ, ᱪᱚᱞᱚ ᱟᱫᱚ ᱚᱲᱟᱜ ᱥᱮᱱ ᱜᱮᱞᱟᱝ ᱢᱚᱦᱰᱟ ᱞᱮᱱ ᱜᱮ᱾ ᱥᱟᱹᱨᱤᱜᱮ ᱵᱚᱭᱦᱟ ᱢᱤᱥᱤ ᱠᱚ, ᱱᱚᱜᱼᱚᱭ ᱱᱚᱝᱠᱟᱱ ᱠᱩᱲᱤ ᱜᱮ ᱵᱟᱯᱞᱟ ᱠᱚᱲᱟ ᱴᱷᱮᱱ ᱯᱷᱚᱥᱟᱣ ᱦᱩᱭ ᱟᱛᱮᱫ ᱦᱤᱨᱚᱢ ᱪᱮᱛᱟᱱ ᱨᱮᱠᱚ ᱡᱟᱶᱟᱭᱚᱜ ᱠᱟᱱᱟ᱾ ᱟᱨ ᱡᱩᱫᱤᱢ ᱠᱩᱞᱤᱭᱮᱭᱟ, ᱢᱩᱪᱟᱹᱫ ᱨᱮᱭ ᱢᱮᱱᱟᱭ, "ᱚᱦᱟᱭ ᱵᱟᱪᱷᱟᱨᱮ, ᱞᱟᱹᱭᱟᱹᱧ ᱚᱠᱟᱨᱮ, ᱤᱧ ᱫᱩᱧ ᱯᱷᱟᱥᱟᱣᱮᱱᱟ ᱵᱟᱯᱞᱟ ᱠᱚᱲᱟ ᱨᱮ᱾"